ᱦᱮᱞᱳ᱾ ᱦᱮᱞᱳ᱾ ᱦᱳᱭ᱾ ᱪᱮᱫ ᱠᱟᱱᱟ? ᱯᱚᱭᱥᱟ ᱫᱚ ᱚᱠᱟᱨᱮ ᱧᱟᱢ ᱠᱮᱫᱟ? ᱚᱠᱚᱭ? ᱮᱢᱟᱭ ᱢᱮᱥᱮ᱾ ᱮᱢᱟᱭ ᱠᱟᱱᱟᱭ᱾ ᱱᱚᱣᱟ ᱪᱮᱫ ᱠᱟᱱᱟ ᱟᱨᱦᱚᱸ? ᱦᱮᱞᱳ? ᱪᱮᱫ? ᱯᱚᱭᱥᱟ ᱫᱚ ᱚᱠᱟᱨᱮᱢ ᱧᱟᱢ ᱠᱮᱫᱟ? ᱵᱟᱹᱧ ᱧᱟᱢᱟ᱾ ᱥᱮᱸᱜᱮᱞ ᱢᱮᱱ ᱠᱟᱛᱮ᱾ ᱦᱮᱸ? ᱥᱮᱸᱜᱮᱞ ᱢᱮᱱ ᱠᱟᱛᱮ ᱦᱤᱡᱩᱜ᱾ ᱚᱠᱟᱨᱮ ᱦᱤᱡᱩᱜ? ᱢᱟ ᱪᱟᱞᱟᱜ ᱢᱮ, ᱫᱩᱵᱟᱨᱟ ᱠᱤᱱᱛᱩ ᱟᱞᱮ ᱚᱲᱟᱜ ᱵᱟᱢ ᱞᱮᱵᱮᱫ ᱨᱩᱣᱟᱹᱲᱟ, ᱚᱱᱟᱧ ᱞᱟᱹᱭᱟᱢ ᱠᱟᱱᱟ ᱜᱮᱨᱮᱱᱴᱤ, ᱦᱮᱸ? ᱟᱨ ᱠᱷᱟᱱ ᱚᱱᱟ ᱧᱮᱞ ᱢᱮ, ᱠᱟᱴᱟ ᱨᱟᱹᱯᱩᱫᱚᱜ ᱛᱟᱢᱟ, ᱤᱧ ᱥᱤᱫᱷᱟᱹ ᱠᱟᱛᱷᱟᱧ ᱞᱟᱹᱭᱟᱢ ᱠᱟᱱᱟ᱾ ᱟᱸᱡᱚᱢ ᱠᱮᱫᱟᱢ ᱛᱚ? ᱟᱸᱡᱚᱢ ᱠᱮᱫᱟᱹᱧ᱾ ᱠᱷᱩᱵ ᱟᱢᱟᱜ ᱫᱟᱫᱟᱜᱤᱨᱤ ᱞᱮᱠᱟᱢ ᱠᱟᱹᱢᱤᱭᱮᱫᱟ, ᱦᱟᱺᱰᱤ ᱧᱩ ᱠᱟᱛᱮ ᱦᱟᱱᱟ ᱱᱚᱣᱟ, ᱦᱟᱹᱱᱤ ᱱᱟᱹᱭ ᱠᱚᱲᱟ ᱥᱟᱶᱛᱮ ᱟᱲᱥᱞᱟ, ᱱᱮᱛᱟᱨ ᱦᱚᱸ ᱚᱱᱟ ᱪᱚᱞᱚᱱ ᱵᱟᱢ ᱵᱟᱹᱜᱤ ᱠᱟᱜᱼᱟ ᱛᱚ? ᱛᱷᱚᱲᱟ ᱜᱟᱱ ᱦᱚᱸ ᱦᱩᱫᱤᱥ ᱵᱟᱹᱱᱩᱜ ᱛᱟᱢ ᱜᱮᱭᱟ ᱥᱮ? ᱪᱮᱫ ᱮᱢ ᱮᱦᱚᱵ ᱠᱮᱫᱟ ᱵᱚᱞᱮ ᱟᱢ ᱫᱚ ᱤᱱᱟᱹᱜ ᱰᱷᱮᱨ ᱜᱤᱫᱽᱨᱟᱹ ᱦᱩᱭ ᱠᱟᱛᱮ? ᱛᱟᱦᱮᱱᱚᱜ ᱢᱮ᱾ ᱵᱟᱝ, ᱪᱮᱫ ᱮᱢ ᱦᱩᱫᱤᱥ ᱠᱮᱫᱟ ᱟᱢ, ᱪᱮᱫ ᱮᱢ ᱜᱩᱱᱟᱹᱱᱚᱜ ᱠᱟᱱᱟ? ᱦᱮᱸ? ᱪᱮᱫ ᱮᱢ ᱦᱩᱫᱤᱥ ᱠᱮᱫᱟ ᱟᱢ ᱫᱚ? ᱟᱭᱟ᱾ ᱟᱢ ᱴᱷᱮᱱ ᱯᱚᱭᱥᱟ ᱢᱮᱱᱟᱜᱼᱟ, ᱞᱟᱦᱟ ᱫᱚᱢ ᱵᱩᱡᱷᱟᱹᱣ ᱠᱟᱱ ᱰᱷᱮᱨ ᱰᱷᱮᱨ ᱯᱚᱭᱥᱟ ᱠᱚᱢ ᱚᱠᱟ ᱪᱟᱵᱟᱣ ᱠᱟᱜᱼᱟ, ᱯᱚᱭᱥᱟ ᱢᱮᱱᱟᱜᱼᱟ, ᱮᱲᱮᱭᱮᱫ ᱢᱮᱭᱟ᱾ ᱩᱠᱩᱭ ᱢᱮ, ᱧᱟᱢᱟ ᱯᱚᱭᱥᱟ, ᱤᱧ ᱴᱷᱮᱱ ᱢᱮᱱᱟᱜ ᱯᱚᱭᱥᱟ᱾ ᱢᱟ ᱴᱷᱤᱠ ᱜᱮᱭᱟ, ᱡᱩᱫᱤᱢ ᱪᱟᱞᱟᱜ ᱠᱟᱱᱟ, ᱢᱟ ᱪᱟᱞᱟᱜ ᱢᱮ, ᱚᱠᱚᱭ ᱤᱭᱟᱹ ᱵᱟᱹᱱᱩᱜᱼᱟ, ᱢᱟᱱᱮ, ᱢᱟ ᱟᱢᱟᱜ ᱠᱩᱥᱤ, ᱟᱢᱟᱜ ᱢᱚᱨᱡᱤ ᱞᱮᱠᱟ ᱠᱟᱹᱢᱤ ᱢᱮ ᱢᱟ᱾ ᱤᱧ ᱦᱚᱧ ᱵᱩᱡᱷᱟᱹᱣᱟᱢ ᱠᱟᱱᱟ, ᱪᱮᱫᱟᱜ ᱵᱟᱢ ᱵᱩᱡᱷᱟᱹᱣ ᱮᱫᱟ ᱵᱚᱞᱮ? ᱦᱮᱸ? ᱟᱭᱟ? ᱵᱟᱢ ᱟᱸᱡᱚᱢ ᱮᱫᱟ? ᱦᱮᱡ ᱠᱟᱱᱟ, ᱨᱚᱲ ᱢᱮ᱾ ᱢᱮᱱᱫᱟᱹᱧ, ᱤᱧ ᱵᱩᱡᱷᱟᱹᱣᱟᱢ ᱠᱟᱱᱟ, ᱪᱮᱫᱟᱜ ᱵᱟᱢ ᱵᱩᱡᱷᱟᱹᱣ ᱮᱫᱟ? ᱵᱟᱠᱚ ᱵᱩᱡᱷᱟᱹᱣᱟ ᱜᱟᱹᱭ ᱦᱚᱲ ᱫᱚ᱾ ᱦᱚᱸ, ᱛᱚᱵᱮ ᱩᱱᱤ ᱦᱟᱲᱟᱢ ᱰᱟᱝᱨᱟ ᱴᱷᱮᱱ ᱜᱮᱢ ᱪᱟᱞᱟᱜ ᱮᱢ ᱜᱚᱴᱟ ᱠᱮᱫᱟ? ᱦᱮᱸ? ᱦᱮᱸ᱾ ᱵᱟᱢ ᱦᱤᱲᱤᱧ ᱫᱟᱲᱮᱭᱟᱭ ᱠᱟᱱ ᱦᱤᱲᱤᱧ ᱦᱚᱸ, ᱦᱮᱸ? ᱢᱟ ᱴᱷᱤᱠ ᱜᱮᱭᱟ, ᱪᱟᱞᱟᱜ ᱢᱮ᱾ ᱫᱚᱵᱟᱨᱟ ᱡᱩᱫᱤ ᱟᱞᱮ ᱚᱲᱟᱜ ᱵᱩᱡᱷᱟᱹᱣ ᱠᱟᱜ ᱢᱮ, ᱵᱟᱢ ᱞᱮᱵᱮᱫ ᱫᱟᱲᱮᱭᱟᱜᱼᱟ, ᱚᱱᱟ ᱫᱚᱧ ᱞᱟᱹᱭᱟᱢ ᱠᱟᱱᱟ, ᱦᱮᱸ? ᱵᱟᱹᱧ ᱦᱤᱡᱩᱜ ᱜᱮᱭᱟ ᱟᱢᱟᱜ ᱚᱲᱟᱜ᱾ ᱡᱩᱫᱤᱢ ᱦᱤᱡᱩᱜᱼᱟ, ᱚᱲᱟᱜ ᱥᱟᱞᱟᱜ ᱧᱮᱞ ᱢᱮ, ᱟᱢᱟᱜ ᱠᱟᱴᱟ ᱨᱟᱹᱯᱩᱫᱚᱜ ᱛᱟᱢᱟ, ᱥᱤᱫᱷᱟᱹ ᱠᱟᱛᱷᱟᱧ ᱞᱟᱹᱭᱟᱢ ᱠᱟᱱᱟ᱾ ᱟᱹᱰᱤ ᱢᱚᱡᱽ ᱦᱚᱲ ᱠᱟᱱ ᱛᱟᱢᱟ ᱵᱟᱝ? ᱚᱱᱟ ᱟᱢ ᱰᱟᱭᱨᱮᱠᱴ ᱮᱢ ᱞᱟᱹᱭ ᱠᱟᱣᱫᱤᱧ, ᱩᱱᱤ ᱜᱮ ᱵᱟᱹᱧ, ᱩᱱᱤ ᱟᱹᱰᱤ ᱫᱤᱱᱤᱧ ᱩᱭᱦᱟᱹᱨ ᱠᱮᱫᱮᱭᱟ, ᱟᱹᱰᱤ ᱫᱤᱱᱤᱧ ᱫᱤᱥᱟᱹᱭᱮᱫᱮ ᱛᱟᱦᱮᱱᱟ, ᱵᱟᱹᱧ ᱦᱤᱲᱤᱧ ᱫᱟᱲᱮᱭᱟᱭ ᱠᱟᱱ ᱛᱟᱦᱮᱱᱟ, ᱞᱟᱹᱭ ᱠᱟᱣᱫᱤᱧᱟ ᱛᱚ᱾ ᱵᱟᱢ ᱦᱤᱲᱤᱧ ᱫᱟᱲᱮᱭᱟᱭ ᱠᱟᱱᱟ, ᱢᱟ ᱪᱟᱞᱟᱜ ᱢᱮ ᱩᱱᱤ ᱴᱷᱮᱡ ᱜᱮ᱾ ᱚᱠᱚᱭᱴᱟᱜ ᱫᱩᱠ ᱵᱟᱭ ᱟᱹᱭᱠᱟᱹᱣᱟ ᱵᱚᱞᱮ ᱚᱱᱠᱟᱢ ᱵᱮᱵᱚᱦᱟᱨ ᱠᱷᱟᱡ ᱟᱢ? ᱦᱟᱺᱰᱤ ᱧᱩ ᱠᱟᱛᱮ ᱦᱚᱲ ᱠᱚ ᱞᱟᱹᱭ ᱵᱩᱡᱷᱟᱹᱣ ᱠᱟᱢ, ᱦᱟᱺᱰᱤ ᱧᱩ ᱠᱟᱛᱮ ᱚᱱᱠᱟᱢ ᱵᱮᱵᱚᱦᱟᱨᱟ, ᱦᱚᱲ ᱵᱟᱠᱚ ᱯᱟᱹᱛᱭᱟᱹᱜᱼᱟ, ᱵᱟᱭ ᱯᱟᱹᱛᱭᱟᱹᱜᱼᱟ᱾ ᱦᱟᱺᱰᱤ ᱧᱩ ᱪᱮᱫ ᱞᱮᱠᱟᱱ ᱡᱤᱱᱤᱥ ᱠᱟᱱᱟ, ᱦᱟᱺᱰᱤ ᱧᱩ ᱠᱟᱛᱮ ᱪᱮᱫ ᱵᱟᱹᱲᱤᱡᱟᱜ ᱠᱟᱹᱢᱤᱭᱟ ᱵᱟᱝ ᱠᱟᱹᱢᱤᱭᱟ, ᱚᱱᱟ ᱵᱟᱢ ᱵᱟᱰᱟᱭᱟ ᱟᱢ? ᱦᱮᱸ? ᱦᱟᱺᱰᱤ ᱧᱩ ᱠᱟᱛᱮ ᱵᱮᱵᱚᱦᱟᱨ ᱠᱚ ᱵᱟᱹᱲᱤᱡ ᱟᱠᱚ ᱥᱮ ᱵᱟᱠᱚ ᱵᱟᱹᱲᱤᱡ ᱟᱠᱚ, ᱠᱟᱹᱢᱤᱭᱟᱠᱚ ᱥᱮ ᱵᱟᱠᱚ ᱠᱟᱹᱢᱤᱭᱟ ᱦᱟᱺᱰᱤ ᱧᱩ ᱠᱟᱛᱮ? ᱦᱮᱸ? ᱦᱟᱺᱰᱤᱢ ᱧᱩ ᱟᱠᱟᱫ ᱛᱮ ᱤᱧ, ᱦᱟᱺᱰᱤ ᱵᱟᱢ ᱧᱩ ᱞᱮᱠᱷᱟᱡ ᱤᱧ ᱟᱢᱟᱜ ᱠᱟᱛᱷᱟ ᱡᱚᱛᱚᱧ ᱯᱟᱹᱛᱭᱟᱹᱣ ᱠᱚᱣᱟ, ᱦᱮᱸ? ᱦᱟᱺᱰᱤᱢ ᱧᱩ ᱟᱠᱟᱫ ᱛᱮ ᱤᱧ ᱵᱤᱥᱣᱟᱥ ᱵᱟᱹᱱᱩᱜ ᱛᱤᱧᱟᱹ, ᱟᱢ ᱵᱟᱹᱲᱤᱡ ᱮᱢ ᱵᱮᱵᱚᱦᱟᱨ ᱠᱟᱜᱼᱟ ᱟᱨ ᱵᱟᱹᱲᱤᱡ ᱮᱢ ᱠᱟᱹᱢᱤ ᱟᱠᱟᱫᱼᱟ, ᱢᱟᱱᱮ ᱰᱟᱭᱨᱮᱠᱴ᱾ ᱚᱱᱟ ᱫᱚ ᱵᱟᱹᱧ ᱢᱮᱛᱟᱢ ᱠᱟᱱ ᱜᱮᱭᱟ, ᱚᱱᱟ ᱦᱮᱡ ᱨᱮᱜᱮᱢ ᱦᱮᱡ ᱞᱮᱱ ᱛᱟᱞᱟᱝ ᱟᱯᱟᱱ ᱟᱹᱯᱤᱱᱚᱜᱼᱟ ᱪᱮᱫ? ᱚᱱᱟ ᱫᱚ ᱟᱢ ᱫᱚ ᱫᱟᱹᱲ ᱨᱮᱢᱟ ᱨᱚᱲ ᱞᱟᱹᱜᱤᱫ ᱜᱮ ᱵᱟᱢ ᱟᱯᱟᱱ ᱟᱹᱯᱤᱱᱚᱜᱼᱟ᱾ ᱦᱮᱸ ᱜᱮᱛᱚ, ᱚᱱᱮ ᱵᱟᱹᱲᱤᱡ ᱮᱢ ᱠᱟᱹᱢᱤ ᱟᱠᱟᱫ ᱱᱤᱛᱚᱜ ᱢᱟ ᱚᱱᱮᱢ ᱨᱚᱲ ᱠᱟᱱ, ᱢᱟᱱᱮ ᱟᱯᱟᱱ ᱟᱹᱯᱤᱱᱚᱜ ᱢᱚᱡᱽ ᱥᱮ ᱚᱠᱟᱴᱟᱜ ᱥᱟᱞᱦᱟ ᱢᱟ ᱵᱟᱢ ᱦᱤᱡᱩᱜ ᱠᱟᱱᱟ, ᱢᱟᱱᱮ ᱵᱟᱹᱲᱤᱡ ᱮᱢ ᱠᱟᱹᱢᱤ ᱟᱠᱟᱫ ᱪᱮᱫ ᱮᱢ ᱪᱤᱠᱟᱹᱭᱟ? ᱟᱢ ᱥᱟᱞᱦᱟ ᱜᱮᱭᱟ ᱟᱢ? ᱵᱟᱝ, ᱵᱟᱹᱲᱤᱡ ᱵᱟᱢ ᱵᱮᱵᱚᱦᱟᱨ ᱠᱟᱜ ᱥᱮ ᱞᱟᱹᱭ ᱢᱮ᱾ ᱵᱟᱹᱲᱤᱡ ᱮᱢ ᱵᱮᱵᱚᱦᱟᱨ ᱠᱟᱜ ᱛᱮ ᱱᱤᱛᱚᱜ ᱚᱠᱟᱴᱟᱜ ᱨᱚᱲ ᱡᱟᱭᱜᱟ ᱜᱮ ᱵᱟᱹᱱᱩᱜ ᱛᱟᱢᱟ, ᱤᱧ ᱞᱟᱹᱭᱟᱢ ᱠᱟᱱᱟ᱾ ᱧᱮᱞ ᱠᱟᱫᱤᱧᱟ ᱢᱮᱫ ᱛᱮ᱾ ᱪᱮᱫ ᱵᱟᱹᱧ ᱧᱮᱞ ᱠᱟᱜ ᱢᱮᱭᱟ? ᱪᱤᱠᱟᱹᱛᱮ ᱜᱤᱫᱽᱨᱟᱹ ᱠᱚ ᱞᱟᱹᱭ ᱫᱟᱭᱟ, ᱯᱨᱚᱢᱟᱱ ᱢᱮᱱᱟᱜᱼᱟ᱾ ᱚᱱᱟ ᱢᱟ ᱥᱟᱵ ᱞᱤᱫᱤᱧ ᱛᱮ ᱚᱱᱟ ᱧᱮᱞ ᱠᱟᱫᱤᱧᱟ᱾ ᱟᱫᱚ ᱚᱱᱟ ᱫᱚ ᱵᱟᱹᱲᱤᱡ ᱠᱟᱹᱢᱤ ᱵᱟᱹᱧ ᱫᱚ ᱩᱱᱤ ᱥᱟᱶᱛᱮ, ᱦᱮᱸ? ᱟᱫᱚ ᱪᱟᱴᱟ ᱨᱮ ᱡᱚᱠᱷᱚᱱᱮ ᱫᱮᱡ ᱮᱱ ᱠᱷᱟᱡ ᱫᱚ ᱵᱟᱹᱲᱤᱡ ᱵᱟᱭ ᱠᱟᱹᱢᱤᱭᱟ? ᱦᱮᱸ? ᱵᱟᱝ, ᱪᱟᱴᱟ ᱨᱮ ᱫᱮᱡ ᱮᱱ ᱠᱷᱟᱡ ᱵᱟᱹᱲᱤᱡ ᱵᱟᱭ ᱠᱟᱹᱢᱤᱭᱟ ᱩᱱᱤ? ᱪᱟᱴᱟ ᱨᱮ ᱫᱮᱡ ᱠᱟᱛᱮ ᱵᱟᱹᱲᱤᱡ ᱵᱟᱭ ᱠᱟᱹᱢᱤᱭᱟ ᱵᱚᱞᱮ, ᱩᱱᱤ ᱞᱟᱭᱥᱮᱱᱥ ᱟᱨ ᱫᱚ ᱛᱤᱱᱟᱹᱜ ᱫᱤᱱᱮ ᱜᱤᱛᱤᱡ ᱟᱸᱜᱟᱣ ᱠᱟᱱᱟ ᱤᱧ ᱫᱚ ᱵᱟᱹᱧ ᱵᱟᱰᱟᱭᱟ᱾ ᱟᱨ ᱚᱠᱚᱭ ᱠᱚᱢ ᱞᱟᱹᱭ ᱠᱟᱜ ᱠᱚᱣᱟ, ᱚᱱᱟ ᱩᱱᱠᱩ ᱫᱚ ᱵᱟᱠᱚ ᱞᱟᱹᱭ ᱠᱟᱣᱫᱤᱧᱟ ᱤᱧ ᱫᱚ᱾ ᱦᱮᱸ? ᱞᱟᱭᱥᱮᱱᱥ ᱢᱟ ᱠᱷᱩᱫ, ᱞᱟᱭᱥᱮᱱᱥ ᱮ ᱜᱤᱛᱤᱡ ᱟᱸᱜᱟᱣ ᱠᱟᱱ ᱠᱷᱩᱫ ᱟᱢ ᱜᱮᱢ ᱞᱟᱹᱞᱟᱹᱭ ᱦᱚᱲᱮᱭᱟ᱾ ᱟᱢ ᱦᱚᱲᱮᱢ ᱞᱟᱹᱭ ᱠᱟᱜ ᱠᱚ᱾ ᱤᱧ ᱞᱟᱹᱭ ᱠᱚᱣᱟ, ᱯᱮᱲᱟ ᱦᱚᱲ ᱵᱟᱹᱧ ᱞᱟᱹᱭᱟᱫ ᱠᱚᱣᱟ᱾ ᱵᱟᱢ ᱞᱟᱹᱭ ᱠᱟᱜ ᱠᱚᱣᱟ᱾ ᱨᱟᱭᱥᱮᱱ ᱦᱚᱸ ᱟᱞᱮ ᱴᱷᱮᱡ ᱜᱤᱛᱤᱡᱚᱜ ᱠᱟᱱᱟ, ᱚᱱᱠᱟᱢ ᱞᱟᱹᱭ ᱠᱟᱜ ᱠᱚᱣᱟ ᱥᱮ ᱵᱟᱢ ᱞᱟᱹᱭ ᱠᱟᱜ ᱠᱚᱣᱟ? ᱵᱟᱢ ᱞᱟᱹᱭ ᱠᱟᱜ ᱠᱚᱣᱟ᱾ ᱤᱧ ᱫᱚ, ᱟᱢ ᱫᱚᱢ ᱢᱮᱱᱫᱟ ᱵᱚᱞᱮ ᱠᱩᱢᱵᱽᱲᱩ, ᱚᱱᱮ ᱠᱚ ᱢᱮᱱᱟ, ᱦᱟᱺᱰᱤ ᱧᱩ ᱛᱤᱱᱟᱹᱜ ᱫᱤᱱ ᱠᱷᱚᱱ ᱦᱟᱱᱮᱢ ᱧᱩᱭᱮᱫᱟ, ᱡᱚᱠᱷᱚᱱ ᱩᱱᱠᱩ ᱥᱟᱹᱝᱞᱤ ᱛᱟᱠᱚ ᱠᱚ ᱛᱟᱦᱮᱸ ᱠᱟᱱ ᱡᱚᱠᱷᱚᱡ ᱠᱷᱚᱡ᱾ ᱛᱟᱞᱟ ᱛᱮᱠᱚ ᱡᱚᱛᱚ ᱠᱚ ᱵᱟᱰᱟᱭ ᱪᱟᱵᱟ ᱜᱮᱭᱟ ᱦᱟᱺᱰᱤ ᱧᱩ᱾ ᱚᱱᱮ ᱥᱚᱨᱦᱟᱭ ᱨᱮᱦᱚᱸ ᱦᱟᱸᱰᱮ ᱟᱯᱮ ᱴᱷᱮᱱ ᱵᱚᱱ ᱪᱟᱞᱟᱣ ᱞᱮᱱᱟ, ᱚᱸᱰᱮ ᱦᱚᱸ ᱦᱟᱺᱰᱤᱢ ᱧᱩ ᱠᱮᱫᱟ᱾ ᱤᱧ ᱚᱠᱚᱨ ᱛᱟᱦᱮᱸ ᱤᱧ ᱵᱩᱡᱷᱟᱹᱣ ᱞᱮᱫᱟ? ᱟᱢ ᱦᱟᱺᱰᱤᱢ ᱧᱩ ᱠᱮᱫ ᱤᱧ ᱵᱩᱡᱷᱟᱹᱣ ᱞᱮᱫᱟ, ᱵᱩᱡᱷᱟᱹᱣ ᱞᱮᱫᱟᱹᱧ ᱤᱧ᱾ ᱚᱱᱠᱟ ᱵᱟᱠᱚ ᱠᱩᱢᱵᱽᱲᱩᱭᱮᱫᱟ, ᱟᱢ ᱫᱚ ᱵᱩᱡᱷᱟᱹᱣ ᱠᱟᱜ ᱢᱮ, ᱟᱨ ᱟᱢᱟᱜ ᱵᱟᱹᱲᱤᱡ ᱵᱟᱢ ᱠᱟᱹᱢᱤᱭᱟ᱾ ᱤᱧ ᱥᱟᱢᱟᱝ, ᱤᱧ ᱟᱢ ᱥᱚᱸᱜᱮ ᱛᱮ ᱛᱟᱦᱮᱱ ᱛᱩᱞᱩᱡ ᱦᱟᱺᱰᱤᱢ ᱧᱩ ᱠᱩᱢᱵᱽᱲᱩᱭᱮᱫ ᱠᱟᱱ ᱟᱨ ᱵᱟᱹᱲᱤᱡ ᱵᱟᱢ ᱠᱟᱹᱢᱤ ᱠᱷᱟᱡ ᱚᱠᱚᱭ ᱯᱟᱹᱛᱭᱟᱹᱧ ᱤᱧ? ᱦᱮᱸ? ᱤᱧ ᱛᱟᱦᱮᱱᱟᱹᱧ, ᱟᱢ ᱥᱚᱸᱜᱮ ᱛᱤᱧ ᱛᱟᱦᱮᱱ ᱠᱟᱱᱟ, ᱮᱱᱦᱚᱸ ᱵᱟᱹᱧ ᱵᱩᱡᱷᱟᱹᱣ ᱫᱟ ᱵᱚᱞᱮ ᱩᱱᱤ ᱦᱟᱺᱰᱤ ᱧᱩᱭᱮᱫᱟ ᱢᱮᱱᱛᱮ, ᱟᱨ ᱤᱧ ᱯᱟᱹᱛᱭᱟᱹᱜᱼᱟ ᱩᱱᱤ ᱵᱟᱹᱲᱤᱡ ᱵᱟᱭ ᱠᱟᱹᱢᱤ ᱟᱠᱟᱫ᱾ ᱦᱮᱸ? ᱨᱟᱡᱮᱱ ᱥᱟᱶᱛᱮ ᱦᱚᱸ ᱵᱟᱹᱲᱤᱡ ᱮᱢ ᱠᱟᱹᱢᱤ ᱠᱮᱫᱟ, ᱟᱨᱦᱚᱸ ᱵᱩᱡᱷᱟᱹᱣ ᱠᱟᱜ ᱢᱮ, ᱦᱟᱱᱮ ᱧᱮᱞ ᱢᱮ, ᱟᱨ ᱥᱚᱨᱦᱟᱭ ᱨᱮᱵᱚᱱ ᱪᱟᱞᱟᱣ ᱞᱮᱱᱟ ᱧᱟᱯᱟᱢᱚᱜ, ᱧᱟᱯᱟᱢ ᱠᱟᱱᱟᱢ ᱥᱮ ᱵᱟᱝ ᱧᱟᱯᱟᱢ ᱠᱟᱱᱟ ᱩᱱᱤ ᱠᱚᱲᱟ ᱥᱟᱶᱛᱮ? ᱟᱢ ᱛᱮᱜᱮ ᱵᱟᱭ ᱧᱟᱯᱟᱢ ᱠᱟᱱᱟ᱾ ᱱᱚᱣᱟ ᱫᱚ ᱵᱟᱠᱚ ᱨᱚᱲᱟ, ᱵᱩᱡᱷᱟᱹᱣ? ᱧᱟᱯᱟᱢ ᱠᱟᱱᱟ, ᱤᱧ ᱞᱟᱹᱭᱟᱢ ᱠᱟᱱᱟ᱾ ᱧᱮᱞ ᱠᱟᱫᱮᱭᱟ, ᱧᱟᱯᱟᱢ ᱠᱟᱹᱱᱟᱹᱧ᱾ ᱵᱟᱢ ᱧᱟᱯᱟᱢ ᱠᱟᱱᱟ᱾ ᱤᱧᱟᱹᱜ ᱟᱸᱫᱷᱟ ᱫᱚ ᱵᱟᱝ, ᱚᱱᱟ ᱤᱧ ᱛᱮᱜᱮ ᱚᱱᱟ ᱫᱚ ᱵᱮᱵᱚᱦᱟᱨ ᱛᱮᱧ ᱪᱮᱫᱟ, ᱵᱩᱡᱷᱟᱹᱣ? ᱚᱱᱠᱟ ᱨᱟᱸᱜᱟ ᱡᱟᱦᱟᱸ ᱛᱤᱨᱮ ᱮᱜᱮᱨᱤᱧ ᱤᱧ ᱫᱚ ᱵᱟᱹᱧ ᱨᱟᱸᱜᱟᱜ ᱠᱟᱱ ᱛᱟᱦᱮᱱᱟ, ᱟᱢᱮᱢ ᱵᱮᱵᱚᱦᱟᱨ ᱠᱮᱫ ᱛᱮᱜᱮ ᱨᱟᱸᱜᱟᱜ ᱠᱟᱱᱟ, ᱵᱩᱡᱷᱟᱹᱣ? ᱟᱢ ᱧᱮᱞ ᱢᱮ, ᱩᱱᱤ ᱨᱟᱭᱥᱮᱱ ᱥᱟᱶ ᱛᱮᱦᱚᱸ ᱞᱟᱲᱟᱣ, ᱩᱱᱤ ᱥᱟᱶᱛᱮ ᱩᱱᱤᱭᱟᱜ ᱢᱳᱵᱟᱭᱤᱞ ᱛᱮᱢ ᱜᱟᱞᱢᱟᱨᱟᱣ ᱜᱟᱞᱢᱟᱨᱟᱣ ᱛᱮ ᱤᱱᱠᱟ ᱤᱱᱠᱟ ᱛᱮ ᱟᱢᱟᱜ ᱵᱮᱵᱚᱦᱟᱨ ᱵᱟᱹᱲᱤᱡ ᱮᱱ ᱛᱟᱢᱟ᱾ ᱦᱟᱺᱰᱤᱢ ᱧᱩ ᱠᱮᱫ ᱠᱷᱟᱡ ᱫᱚ ᱚᱱᱟ ᱞᱟᱹᱣᱰᱤ ᱪᱚᱞᱚᱱ ᱮᱢ ᱪᱮᱫ ᱫᱟᱲᱮ ᱠᱮᱫᱟ? ᱦᱮᱸ? ᱦᱟᱺᱰᱤᱢ ᱧᱩᱢ ᱵᱮᱵᱚᱦᱟᱨ ᱠᱮᱫ ᱛᱮᱜᱮ ᱚᱱᱠᱟᱱ ᱵᱮᱵᱚᱦᱟᱨ ᱢᱟ᱾ ᱩᱱᱤ ᱨᱟᱭᱥᱮᱱ ᱧᱮᱞ ᱢᱮ, ᱩᱱᱤ ᱨᱟᱭᱥᱮᱱ ᱜᱤᱫᱽᱨᱟᱹ ᱥᱟᱶᱛᱮ ᱩᱱᱤ ᱵᱩᱡᱷᱟᱹᱣ ᱠᱟᱱ, ᱩᱱᱤ ᱨᱟᱡᱮᱱ ᱩᱱᱤ ᱛᱤᱱᱟᱹᱜ ᱤᱭᱟᱹ, ᱪᱮᱫ ᱞᱮᱠᱟᱱ ᱦᱚᱲ ᱠᱟᱱᱟᱭ ᱩᱱᱤ? ᱦᱮᱸ? ᱰᱟᱹᱵᱽᱨᱟᱹ ᱵᱟᱭ ᱰᱟᱹᱵᱽᱨᱟᱹ ᱪᱮᱫ ᱵᱟᱭ ᱨᱮᱴᱷᱟᱹ, ᱩᱱᱤ ᱨᱤᱴᱷᱟᱹ ᱦᱚᱲ ᱥᱟᱶᱛᱮ ᱚᱱᱠᱟ ᱵᱟᱹᱲᱤᱡ ᱵᱮᱵᱚᱦᱟᱨᱮᱫ ᱠᱟᱱ, ᱞᱟᱲᱟ ᱚᱠᱚᱭᱴᱟᱜ ᱫᱩᱠ ᱵᱟᱭ ᱟᱹᱭᱠᱟᱹᱣᱟ? ᱪᱮᱫ ᱵᱮᱤᱡᱽᱡᱚᱛ ᱯᱟᱲᱟᱣ ᱮᱱᱟ ᱟᱢ ᱫᱚ, ᱚᱱᱠᱟ ᱟᱹᱲᱤᱥ ᱦᱚᱸ ᱰᱟᱹᱵᱽᱨᱟᱹ ᱵᱟᱠᱚ ᱰᱟᱹᱵᱽᱨᱟᱹ, ᱪᱤᱞᱤ ᱦᱚᱸ ᱵᱟᱠᱚ ᱪᱤᱠᱟᱹᱜᱼᱟ, ᱞᱟᱲᱟ ᱤᱱᱟᱹᱜ ᱫᱤᱱ ᱨᱤᱴᱷᱟᱹ ᱠᱚ ᱛᱟᱦᱮᱱᱟ, ᱜᱟᱸᱫᱚᱡ ᱥᱟᱸᱫᱚᱡ ᱚᱱᱠᱟ ᱦᱚᱲ ᱛᱮ ᱵᱮᱵᱚᱦᱟᱨ ᱵᱟᱹᱲᱤᱡ ᱮᱢ ᱠᱟᱹᱢᱤᱭᱮᱫ ᱠᱟᱱ, ᱪᱤᱞᱤ ᱟᱢ ᱫᱚ, ᱪᱤᱞᱤ ᱠᱟᱱᱟᱢ ᱟᱢ ᱫᱚ ᱜᱟᱹᱭ? ᱡᱟᱦᱟᱸ ᱨᱮᱜᱮ ᱧᱟᱢ ᱚᱸᱰᱮ ᱜᱮᱢ ᱫᱚᱱ ᱫᱮᱡᱚᱜ, ᱚᱸᱰᱮ ᱜᱮᱢ ᱫᱚᱱ ᱫᱮᱡ ᱦᱚᱪᱚᱭ ᱚᱱᱟ ᱪᱮᱫ ᱜᱟᱹᱭ ᱠᱟᱱᱟᱢ ᱟᱢ ᱫᱚ? ᱦᱮᱸ ᱜᱮᱛᱚ, ᱧᱮᱞ ᱠᱟᱛᱮ ᱜᱮ ᱵᱟᱢ ᱨᱚᱲ ᱠᱟᱱᱟ, ᱚᱱᱟ ᱛᱮ ᱪᱟᱞᱟᱜ ᱤᱧ ᱜᱮ ᱴᱷᱤᱠ ᱛᱮ᱾ ᱪᱮᱫ ᱟᱫᱚ ᱜᱟᱹᱭ ᱦᱚᱲ ᱫᱚᱠᱚ ᱵᱟᱲᱟᱭᱟ? ᱪᱟᱞᱟᱜ ᱢᱮ, ᱪᱟᱞᱟᱜ ᱢᱮ᱾ ᱩᱱᱟᱹᱜ ᱜᱟᱹᱭ ᱦᱚᱲ ᱫᱚ ᱵᱟᱝ ᱞᱟᱜᱟᱜᱼᱟ ᱞᱟᱲᱟ᱾ ᱤᱱᱟᱹᱜ ᱢᱚᱡᱽ ᱟᱢᱤᱧ ᱦᱩᱫᱤᱥ ᱠᱟᱜ ᱛᱟᱦᱮᱱᱟ, ᱤᱱᱟᱹᱜ ᱢᱚᱡᱽ ᱤᱧ ᱧᱟᱢ ᱞᱮᱫ ᱢᱮᱭᱟ, ᱵᱟᱢ ᱵᱩᱡᱷᱟᱹᱣᱟ ᱵᱟᱝ? ᱟᱨ ᱟᱢ ᱤᱱᱟᱹᱜ ᱢᱚᱡᱽ ᱮᱢ ᱢᱮᱱᱮᱫ ᱠᱟᱱ ᱛᱟᱦᱮᱱᱟ, ᱚᱱᱠᱟ ᱵᱟᱹᱲᱤᱡ ᱫᱚ ᱵᱟᱹᱧ ᱵᱮᱵᱚᱦᱟᱨᱟ ᱤᱧ ᱫᱚ, ᱟᱨ ᱤᱱᱟᱹᱜ ᱢᱚᱡᱽ ᱟᱢ ᱦᱚᱸᱢ ᱢᱮᱱᱮᱫ ᱠᱟᱱ ᱛᱟᱦᱮᱱᱟ, ᱥᱮ ᱤᱧ ᱦᱚᱸ ᱚᱱᱟᱛᱮ ᱵᱟᱹᱧ, ᱡᱟᱦᱟᱱᱟᱜ ᱟᱢ ᱦᱚᱲ ᱥᱟᱶᱛᱮᱢ ᱜᱟᱯᱟᱞᱢᱟᱨᱟᱜ, ᱡᱟᱦᱟᱸᱭ ᱥᱟᱶᱛᱮᱢ ᱜᱟᱯᱟᱞᱢᱟᱨᱟᱜ ᱠᱟᱱ ᱛᱟᱦᱮᱱᱟ, ᱯᱷᱳᱱ ᱠᱚᱛᱮ ᱡᱟᱦᱟᱱ ᱠᱚᱛᱮ ᱵᱟᱹᱧ ᱨᱩᱣᱟᱹᱲ ᱠᱟᱜ ᱢᱮᱭᱟ᱾ ᱱᱚᱜᱼᱚ ᱱᱚᱝᱠᱟᱱ ᱪᱚᱞᱚᱱ ᱢᱤᱫ ᱫᱤᱱ ᱦᱤᱞᱳᱜ ᱚᱱᱟ ᱫᱚ ᱠᱩᱠᱢᱩ ᱫᱚᱠᱚ ᱥᱟᱵᱚᱜ ᱜᱮᱭᱟ᱾ ᱦᱟᱺᱰᱤ ᱦᱚᱸ ᱧᱮᱞ ᱢᱮ, ᱛᱤᱱᱟᱹᱜ ᱛᱟᱞᱟ ᱫᱚ ᱩᱱᱟᱹᱜ ᱫᱤᱱ ᱠᱚ ᱪᱟᱞᱟᱣ ᱮᱱᱟ, ᱪᱟᱞᱟᱣ ᱦᱤᱡᱩᱜ ᱠᱟᱱᱟ ᱠᱚ, ᱦᱟᱺᱰᱤ ᱩᱱᱟᱹᱜ ᱫᱤᱱᱮᱢ ᱧᱩ ᱠᱮᱫᱟ ᱟᱢ, ᱤᱧ ᱫᱚ ᱛᱟᱞᱟ ᱫᱚ ᱵᱟᱭ ᱞᱟᱹᱭ ᱠᱟᱣᱫᱤᱧᱟ ᱟᱨ ᱥᱟᱹᱲᱜᱤᱧ ᱫᱚ ᱵᱟᱭ ᱞᱟᱹᱭ ᱠᱟᱣᱫᱤᱧᱟ ᱤᱧ ᱫᱚ᱾ ᱦᱮᱸ? ᱛᱟᱞᱟ ᱦᱚᱸᱭ ᱞᱟᱹᱭ ᱠᱟᱣᱫᱤᱧᱟ, ᱥᱟᱹᱲᱜᱤᱧ ᱦᱚᱸᱭ ᱞᱟᱹᱭ ᱠᱟᱣᱫᱤᱧᱟ᱾ ᱟᱨ ᱛᱤᱱᱟᱹᱜ ᱫᱚ ᱢᱟᱱᱮ ᱥᱟᱺᱜᱤᱧ ᱛᱮᱞᱮ ᱪᱟᱞᱟᱜ ᱩᱱ ᱨᱮᱦᱚᱸ ᱦᱟᱺᱰᱤ ᱧᱩ ᱠᱟᱜ ᱤᱧ ᱫᱤᱫᱤ, ᱟᱨᱦᱚᱸ ᱵᱩᱡᱷᱟᱹᱣ ᱠᱟᱜ ᱢᱮ, ᱛᱟᱞᱟ ᱟᱡ ᱫᱤᱫᱤ ᱦᱟᱺᱰᱤ ᱧᱩ ᱠᱟᱜ, ᱟᱨᱦᱚᱸ ᱵᱩᱡᱷᱟᱹᱣ ᱠᱟᱜ ᱢᱮ, ᱟᱨᱦᱚᱸ ᱚᱱᱮ ᱤᱭᱟᱹ ᱪᱟᱞᱟᱜ ᱨᱮᱦᱚᱸ ᱵᱩᱡᱷᱟᱹᱣ ᱠᱟᱜ ᱢᱮ, ᱛᱟᱭᱚᱢ ᱛᱮᱞᱮ ᱪᱟᱞᱟᱜ ᱨᱮᱦᱚᱸ ᱦᱟᱺᱰᱤ ᱧᱩ ᱠᱟᱜ, ᱛᱤᱱᱟᱹᱜ ᱫᱚᱢ ᱞᱮ ᱪᱟᱞᱟᱣᱟ, ᱮᱱ ᱫᱚᱢ ᱜᱮ ᱦᱟᱺᱰᱤ ᱧᱩ ᱠᱟᱜ᱾ ᱟᱨ ᱥᱚᱨᱦᱟᱭ ᱨᱮ ᱦᱤᱡᱩᱜ ᱨᱮᱦᱚᱸ ᱤᱱᱟᱹᱜ ᱫᱤᱱ ᱨᱮ ᱟᱯᱮ ᱥᱮᱫ ᱨᱮᱱ ᱦᱚᱲ ᱢᱟ ᱡᱚᱛᱚ ᱦᱚᱲ ᱠᱚ ᱵᱟᱰᱟᱭᱟ ᱟᱢ ᱦᱟᱺᱰᱤᱢ ᱧᱩᱭ ᱢᱟ᱾ ᱟᱢ ᱠᱟᱠᱤ ᱛᱟᱠᱚ ᱪᱤᱞᱤ ᱠᱚ ᱵᱟᱠᱚ ᱵᱟᱰᱟᱭᱟ ᱵᱚᱞᱮ ᱦᱟᱺᱰᱤ ᱧᱩ, ᱟᱢ ᱦᱚᱸ ᱦᱟᱺᱰᱤ ᱧᱩ? ᱡᱩᱫᱤ ᱩᱱᱠᱩ ᱪᱤᱞᱤ ᱠᱚ, ᱟᱢ ᱪᱤᱞᱤ ᱠᱚᱠᱚ ᱦᱩᱭᱩᱜ ᱠᱟᱱ, ᱩᱱᱠᱩ ᱵᱟᱠᱚ ᱵᱟᱰᱟᱭᱟ ᱦᱟᱺᱰᱤ ᱧᱩ, ᱟᱢ ᱦᱟᱺᱰᱤᱢ ᱧᱩᱭᱮᱫ ᱠᱟᱱ? ᱱᱩᱱᱟᱹᱜ ᱜᱟᱹᱭ ᱡᱟᱹᱛ ᱫᱚᱢ ᱯᱟᱲᱟᱣᱮᱱ ᱨᱮ, ᱥᱟᱲᱟ᱾ ᱪᱮᱫ ᱞᱮᱠᱟᱱ ᱦᱚᱲ, ᱪᱮᱫ ᱞᱮᱠᱟᱱ ᱦᱚᱲ, ᱚᱱᱟ ᱢᱚᱡᱽ ᱦᱚᱲ, ᱵᱟᱹᱲᱤᱡ ᱦᱚᱲ, ᱪᱤᱞᱤ ᱠᱟᱱᱟᱭ ᱞᱟᱣᱲᱟ, ᱟᱢ ᱫᱚ ᱠᱷᱟᱹᱞᱤ ᱩᱱᱠᱩ ᱰᱟᱝᱨᱟ ᱞᱮᱠᱟ ᱜᱮ, ᱟᱢ ᱫᱚ ᱡᱟᱦᱟᱸ ᱨᱮᱜᱮ ᱧᱟᱢ ᱢᱮᱭᱟ, ᱚᱸᱰᱮ ᱜᱮ ᱫᱚᱱ ᱫᱮᱡ ᱟᱢ ᱠᱷᱟᱡ ᱜᱮ ᱢᱚᱡᱽ ᱦᱩᱭᱱᱟ, ᱦᱮᱸ? ᱪᱮᱫ ᱞᱮᱠᱟᱱ ᱵᱮᱵᱚᱦᱟᱨ ᱛᱟᱢ ᱵᱚᱞᱮ ᱟᱢ ᱫᱚ? ᱩᱱᱟᱹᱜ ᱡᱩᱫᱟᱹ ᱵᱮᱵᱚᱦᱟᱨ ᱛᱟᱢ ᱫᱚ ᱭᱟ, ᱵᱮᱥ᱾ ᱢᱟ ᱟᱢ ᱵᱟᱲᱟᱭ ᱪᱮᱫ ᱞᱮᱠᱟᱜ ᱠᱟᱱᱟᱢ, ᱵᱟᱢ ᱞᱮᱠᱟᱜ ᱠᱟᱱᱟ, ᱟᱢ ᱤᱧᱟᱹᱜ ᱠᱟᱛᱷᱟ ᱵᱟᱢ ᱟᱸᱡᱚᱢ ᱫᱟ ᱵᱟᱝ? ᱚᱱᱟᱜᱮ ᱢᱮᱱ ᱞᱮᱠᱷᱟᱡ ᱜᱮ ᱰᱟᱭᱨᱮᱠᱴ ᱰᱟᱭᱨᱮᱠᱴ ᱮᱢ ᱢᱤᱛᱟᱹᱧ ᱠᱷᱟᱡ, ᱟᱢ ᱡᱩᱫᱤ ᱵᱟᱢ ᱛᱟᱦᱮᱱᱟ ᱚᱲᱟᱜ ᱨᱮ, ᱤᱧ ᱵᱟᱹᱧ ᱛᱟᱦᱮᱱᱟ ᱤᱧ ᱚᱲᱟᱜ ᱨᱮ, ᱚᱱᱠᱟᱢ ᱢᱤᱛᱟᱹᱧ ᱠᱷᱟᱡ ᱤᱧ ᱠᱟᱹᱢᱤ ᱚᱦᱚᱧ ᱦᱮᱡ ᱠᱚᱜᱼᱟ᱾ ᱵᱟᱹᱧ ᱢᱮᱱ ᱠᱟᱜ ᱢᱮᱭᱟ ᱤᱧ? ᱢᱮᱱ ᱠᱟᱣᱫᱤᱧᱟ᱾ ᱢᱮᱱ ᱠᱟᱜ ᱢᱮᱭᱟ᱾ ᱵᱟᱹᱧ ᱢᱮᱱ ᱠᱟᱜ ᱟᱞᱚᱢ ᱪᱟᱞᱟᱜᱼᱟ, ᱛᱟᱦᱮᱱ ᱢᱮ, ᱟᱨ ᱟᱞᱮ ᱦᱚᱸᱞᱮ ᱪᱟᱞᱟᱣ ᱛᱚᱨᱟᱜᱼᱟ᱾ ᱵᱟᱹᱧ ᱨᱚᱲ ᱠᱟᱜ ᱤᱧ? ᱢᱚᱡᱽ ᱜᱤᱧ ᱦᱩᱫᱤᱥ ᱠᱮᱫ ᱛᱟᱞᱟᱝ ᱜᱮᱭᱟ, ᱢᱮᱱ ᱠᱮᱫᱟᱹᱧ ᱢᱟ ᱚᱲᱟᱜ ᱦᱚᱸ ᱵᱟᱞᱟᱝ ᱡᱩᱛ ᱠᱟᱜᱼᱟ, ᱢᱟ ᱤᱧ ᱪᱟᱞᱟᱜ ᱠᱟᱱᱟ ᱠᱟᱹᱢᱤᱭᱟ, ᱢᱚᱡᱽ ᱛᱮ ᱛᱟᱦᱮᱱ ᱯᱮ, ᱦᱟᱺᱰᱤ ᱠᱚ ᱟᱞᱚᱢ ᱧᱩ ᱵᱟᱲᱟᱭᱟ, ᱚᱱᱠᱟᱧ ᱢᱮᱱ ᱠᱟᱜ ᱢᱮᱭᱟ᱾ ᱟᱫᱚ ᱤᱧ ᱪᱟᱞᱟᱜ ᱠᱟᱱᱟ, ᱟᱢ ᱦᱟᱺᱰᱤᱢ ᱧᱩᱭᱮᱫᱟ, ᱟᱫᱚ ᱢᱚᱡᱽ ᱦᱩᱭᱩᱜᱼᱟ ᱚᱱᱠᱟ? ᱪᱟᱞᱟᱜ ᱠᱟᱱᱟᱢ ᱠᱷᱟᱹᱞᱤᱢ ᱮᱜᱮᱨ ᱠᱟᱱᱟ, ᱪᱟᱞᱟᱜ ᱠᱟᱱᱟᱢ ᱠᱷᱟᱹᱞᱤᱢ ᱮᱜᱮᱨ ᱠᱟᱱᱟ᱾ ᱵᱟᱝ, ᱦᱟᱺᱰᱤᱢ ᱧᱩᱭᱟ ᱟᱫᱚ ᱚᱱᱟᱛᱮ? ᱦᱮᱸ ᱛᱚ, ᱦᱮᱸ ᱠᱟᱱᱟ ᱵᱟᱝ ᱠᱟᱱᱟ ᱮᱜᱮᱨ ᱠᱟᱱᱟ᱾ ᱵᱟᱝ, ᱦᱟᱺᱰᱤ ᱟᱛᱮ ᱚᱱᱟᱛᱮᱢ ᱧᱩᱭᱟ? ᱪᱮᱫ ᱵᱟᱠᱷᱟᱡ ᱵᱟᱹᱧ ᱧᱩᱭᱟ, ᱧᱩ ᱜᱚᱡᱚᱜ ᱨᱮᱧ ᱧᱩᱭᱟ, ᱪᱮᱫ? ᱧᱮᱞ ᱢᱮ, ᱟᱹᱭᱩᱵ ᱮᱢ ᱧᱩ ᱠᱮᱫᱟ ᱦᱟᱺᱰᱤ᱾ ᱚᱱᱟ ᱤᱧ ᱦᱮᱡ ᱛᱚᱨᱟ ᱠᱷᱚᱡ ᱮᱢ ᱧᱩ ᱠᱟᱜ ᱦᱟᱺᱰᱤ, ᱧᱩ ᱠᱟᱜ ᱥᱮ ᱵᱟᱢ ᱧᱩ ᱠᱟᱜ? ᱤᱧ ᱦᱤᱡᱩᱜ ᱦᱤᱞᱳᱜ ᱠᱷᱚᱡ ᱮᱢ ᱧᱩ ᱠᱟᱜ ᱦᱟᱺᱰᱤ, ᱤᱧ ᱞᱟᱹᱭᱟᱢ ᱠᱟᱱᱟ᱾ ᱤᱧ ᱦᱮᱡ ᱠᱟᱛᱮ ᱛᱟᱦᱮᱸ ᱠᱟᱱ ᱛᱟᱢ ᱦᱟᱺᱰᱤ ᱧᱩ᱾ ᱧᱩ ᱠᱟᱜ ᱦᱟᱺᱰᱤ, ᱡᱟᱦᱟᱸ ᱞᱮᱠᱟᱢ ᱞᱟᱹᱭ᱾ ᱤᱧᱟᱹᱜ ᱞᱟᱹᱢᱰᱤ ᱤᱭᱟᱹ ᱫᱚ ᱚᱱᱟ ᱦᱟᱺᱰᱤ ᱧᱩ ᱛᱮᱜᱮ ᱚᱱᱟ ᱞᱟᱹᱢᱰᱤ ᱪᱚᱞᱚᱱ ᱫᱚᱢ ᱪᱮᱫ ᱫᱟᱲᱮ ᱠᱮᱫᱟ᱾ ᱪᱮᱫ ᱤᱧᱟᱹᱜ ᱞᱟᱹᱢᱰᱤ ᱤᱧ ᱴᱷᱮᱡ ᱜᱮ ᱛᱟᱦᱮᱱᱟ, ᱟᱢ ᱴᱷᱮᱡ ᱫᱚ ᱵᱟᱝ ᱛᱟᱦᱮᱱᱟ᱾ ᱡᱮ ᱤᱧ ᱞᱟᱹᱣᱰᱤ ᱫᱚᱭᱟ, ᱚᱱᱠᱟ ᱥᱩᱱᱟᱹ ᱡᱩᱫᱟᱹ ᱫᱚ ᱤᱧ ᱜᱮ ᱵᱩᱡᱷᱟᱹᱣ ᱠᱚ ᱢᱚᱡᱽ ᱵᱟᱹᱧ ᱟᱹᱭᱠᱟᱹᱣ ᱫᱟ᱾ ᱟᱢᱟᱜ ᱚᱱᱟ ᱪᱚᱞᱚᱱ ᱵᱮᱵᱚᱦᱟᱨ ᱧᱮᱞ ᱛᱮ᱾ ᱫᱤᱱᱟᱹᱢ ᱦᱤᱞᱳᱜ ᱵᱟᱹᱲᱤᱡ ᱨᱚᱲ, ᱫᱤᱱᱟᱹᱢ᱾ ᱢᱤᱫ ᱫᱤᱱ ᱦᱚᱸ ᱵᱟᱫ ᱵᱟᱝ᱾ ᱚᱠᱚᱭᱴᱟᱜ ᱥᱟᱶ ᱛᱮ ᱚᱱᱠᱟ ᱵᱟᱹᱲᱤᱡ ᱵᱟᱹᱲᱤᱡ ᱮᱢ ᱨᱚᱲ? ᱚᱠᱟ ᱥᱟᱶ? ᱟᱢ ᱜᱮᱢ ᱚᱱᱠᱟᱱᱟ, ᱧᱮᱞᱮᱫ ᱠᱚᱣᱟᱢ ᱦᱚᱲ ᱠᱚ, ᱵᱩᱡᱷᱟᱹᱣ ᱠᱟᱢ ᱩᱱᱠᱩ ᱨᱤᱴᱟᱹ ᱦᱚᱲ ᱵᱩᱡᱷᱟᱹᱣ ᱠᱟᱢ ᱩᱱᱠᱩ ᱥᱟᱶᱛᱮ ᱚᱱᱠᱟ ᱵᱟᱹᱲᱤᱡ ᱮᱢ ᱵᱮᱵᱚᱦᱟᱨ ᱫᱟ, ᱟᱫᱚ ᱵᱟᱹᱲᱤᱡ ᱮᱢ ᱠᱟᱹᱢᱤᱭᱮᱫᱟ, ᱦᱮᱸ? ᱚᱠᱚᱭᱴᱟᱜ ᱵᱟᱭ ᱨᱚᱲᱟ? ᱠᱚᱢ ᱥᱮ ᱠᱚᱢ ᱦᱩᱫᱤᱥᱚᱜ ᱢᱮ, ᱩᱱᱠᱩ ᱪᱮᱫ ᱞᱮᱠᱟᱱ ᱦᱚᱲ ᱠᱟᱱᱟ ᱠᱚ, ᱪᱮᱫ ᱞᱮᱠᱟ ᱰᱟᱹᱵᱽᱨᱟᱹ ᱥᱟᱯᱷᱟ ᱵᱟᱹᱱᱩᱜ ᱛᱮ, ᱩᱱᱟᱹᱜ ᱜᱟᱥᱴᱟ ᱠᱚ ᱛᱟᱦᱮᱱ, ᱪᱤᱠᱟ ᱠᱚ ᱛᱟᱦᱮᱱᱟᱠᱚ? ᱚᱱᱠᱟᱱ ᱦᱚᱲ ᱥᱟᱶᱛᱮ ᱵᱟᱹᱲᱤᱡ ᱮᱢ ᱠᱟᱹᱢᱤᱭᱮᱫᱟ, ᱚᱠᱚᱭᱴᱟᱜ ᱟᱹᱲᱤᱥ ᱵᱟᱭ ᱟᱹᱭᱠᱟᱹᱣᱟ? ᱦᱮᱸ? ᱠᱷᱩᱫ ᱟᱵᱚᱨᱮᱱ ᱢᱟᱹᱭ ᱞᱟᱹᱭ, ᱟᱫᱚ ᱚᱱᱠᱟᱢ ᱵᱟᱹᱲᱤᱡ ᱮᱢ ᱠᱚᱨᱟᱣ ᱫᱟ, ᱟᱞᱟᱲᱟᱜ ᱢᱮ, ᱩᱱᱤ ᱰᱟᱝᱨᱟ ᱴᱷᱮᱡ ᱜᱮ ᱟᱨᱦᱚᱸ ᱪᱟᱞᱟᱜ ᱢᱮ, ᱩᱱᱤ ᱦᱟᱲᱟᱢ ᱰᱟᱝᱨᱟ ᱴᱷᱮᱡ ᱜᱮ᱾ ᱵᱟᱢ ᱦᱤᱲᱤᱧ ᱫᱟᱲᱮᱭᱟᱭ ᱠᱟᱱᱟ ᱛᱚ? ᱪᱟᱞᱟᱜ ᱢᱮ᱾ ᱪᱟᱞᱟᱜ ᱢᱮ ᱚᱸᱰᱮ ᱜᱮ᱾ ᱢᱚᱡᱽ ᱛᱮ ᱴᱟᱠᱟ ᱯᱚᱭᱥᱟᱭ ᱛᱩᱞᱟᱹᱣ ᱢᱮᱭᱟ ᱩᱱᱤ ᱫᱚ᱾ ᱟᱢ ᱞᱮᱠᱟ ᱚᱱᱠᱟ ᱮᱠᱮᱱ ᱨᱮᱸᱜᱮᱡ ᱚᱲᱟᱜ ᱫᱚ ᱵᱟᱭ ᱫᱩᱲᱩᱵ ᱫᱟ ᱡᱟᱹᱱᱤᱡ᱾ ᱢᱟ ᱚᱸᱰᱮ ᱜᱮ ᱟᱫᱚ ᱛᱟᱦᱮᱱ ᱢᱮ᱾ ᱪᱟᱣᱞᱤ ᱵᱟᱹᱱᱩᱜ, ᱥᱟᱦᱟᱱ ᱵᱟᱹᱱᱩᱜ, ᱪᱮᱫ ᱵᱟᱹᱱᱩᱜ, ᱩᱱᱤ ᱵᱚᱞᱮ᱾ ᱦᱮᱸ, ᱡᱚᱛᱚ ᱢᱟ ᱟᱫᱚ ᱩᱱᱤ ᱴᱷᱮᱡ ᱜᱮ ᱡᱟᱶᱟᱭ ᱠᱚᱜ ᱢᱮ, ᱩᱱᱤ ᱦᱟᱲᱟᱢ ᱰᱟᱝᱨᱟ ᱴᱷᱮᱡ ᱜᱮ᱾ ᱞᱟᱡᱟᱣ ᱥᱚᱨᱚᱢ ᱵᱟᱹᱱᱩᱜ ᱛᱟᱢᱟ ᱞᱟᱣᱲᱟ᱾ ᱵᱩᱫᱷᱤ ᱵᱟᱹᱱᱩᱜ ᱮᱱᱛᱮ ᱟᱢᱟᱜ ᱠᱚᱨᱮ ᱢᱮᱱᱟᱜ ᱛᱟᱢᱟ ᱪᱮᱫ? ᱩᱱᱤ ᱦᱟᱲᱟᱢ ᱰᱟᱝᱨᱟ ᱴᱷᱮᱡ ᱜᱮ ᱛᱟᱦᱮᱱ ᱢᱮ᱾ ᱵᱟᱢ ᱫᱤᱥᱟᱹ, ᱵᱟᱢ ᱦᱤᱲᱤᱧ ᱫᱟᱲᱮᱭᱟᱭ ᱠᱟᱱᱟ ᱛᱚ, ᱩᱱᱤ ᱴᱷᱮᱡ ᱜᱮ ᱛᱟᱦᱮᱱ ᱢᱮ᱾ ᱩᱱᱤᱭᱟᱜ ᱠᱟᱛᱷᱟᱢ ᱨᱚᱲ ᱞᱮᱠᱷᱟᱱ ᱢᱟ ᱤᱥᱤᱲ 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 ᱥᱤᱯᱤᱲᱮᱢ ᱨᱚᱲ, ᱟᱹᱰᱤ ᱠᱷᱟᱨᱟᱯ ᱞᱟᱸᱫᱟᱭᱟ, ᱢᱟᱱᱮ ᱚᱱᱟ ᱨᱟᱹᱥᱠᱟᱹᱢ ᱟᱹᱭᱠᱟᱹᱣ ᱠᱟᱜᱼᱟ, ᱢᱚᱡᱽ ᱮᱢ ᱟᱹᱭᱠᱟᱹᱣ ᱠᱟᱜᱼᱟ, ᱵᱟᱢ ᱦᱤᱲᱤᱧ ᱫᱟᱲᱮᱭᱟᱭ ᱠᱟᱱ᱾ ᱤᱱᱟᱹᱜ ᱵᱟᱹᱲᱤᱡ ᱵᱟᱹᱲᱤᱡ ᱨᱚᱲ ᱠᱟᱜ, ᱤᱱᱟᱹᱜ ᱨᱚᱲ ᱵᱟᱹᱲᱤᱡ ᱚᱠᱚᱭ ᱥᱟᱦᱚᱥ ᱨᱚᱲ ᱨᱚᱲ ᱫᱚ ᱱᱟᱝ, ᱫᱷᱟᱹᱨ᱾ ᱪᱮᱫ ᱞᱮᱠᱟᱢ ᱨᱚᱲ ᱠᱟᱹᱫᱤᱧᱟ ᱨᱚᱲ, ᱫᱤᱥᱟᱹᱭ ᱢᱮ᱾ ᱪᱮᱫ ᱫᱤᱥᱟᱹᱭ ᱢᱮ? ᱟᱢ ᱜᱮ ᱚᱱᱠᱟᱢ ᱵᱮᱵᱚᱦᱟᱨ ᱠᱷᱟᱡ ᱤᱧ ᱫᱚ ᱵᱟᱹᱧ ᱨᱚᱲᱟ? ᱟᱢ ᱪᱮᱫ ᱮᱢ ᱟᱹᱲᱤᱥ ᱦᱚᱴᱚ ᱠᱟᱹᱫᱤᱧ ᱠᱟᱱᱟ? ᱟᱨ ᱵᱩᱡᱷᱟᱹᱣ ᱠᱷᱟᱱ ᱤᱱᱟᱹᱜ ᱫᱤᱱ ᱤᱧ ᱚᱱᱠᱟᱱᱟᱜ ᱵᱮᱵᱚᱦᱟᱨ ᱚᱱᱠᱟ ᱵᱟᱹᱲᱤᱡ ᱤᱧ ᱨᱚᱲ ᱠᱟᱜ ᱤᱧ, ᱟᱢᱮᱢ ᱪᱮᱫ ᱠᱟᱣᱫᱤᱧ ᱱᱚᱣᱟ ᱵᱮᱵᱚᱦᱟᱨ ᱢᱟ᱾ ᱟᱢᱮᱢ ᱪᱮᱫ ᱠᱟᱣᱫᱤᱧ ᱜᱮᱭᱟ ᱱᱚᱣᱟ ᱵᱮᱵᱚᱦᱟᱨ ᱢᱟ, ᱟᱢ ᱜᱮ ᱦᱩᱫᱤᱥᱚᱜ ᱢᱮ, ᱤᱧ ᱵᱟᱹᱲᱤᱡ ᱵᱟᱹᱧ ᱠᱟᱹᱢᱤ ᱞᱮᱠᱷᱟᱡ ᱚᱱᱠᱟ ᱫᱚ ᱚᱦᱚᱭ ᱨᱚᱲ ᱠᱮᱭᱟ ᱥᱮ ᱚᱦᱚᱭ ᱢᱮᱱ ᱠᱮᱭᱟ ᱤᱧ ᱫᱚ᱾ ᱢᱟ ᱩᱱᱤ ᱜᱮ ᱨᱟᱜ ᱦᱚᱪᱚᱭᱮ, ᱩᱱᱤ ᱜᱮ ᱨᱟᱜ ᱦᱚᱪᱚ ᱞᱮᱫ ᱢᱮᱭᱟ ᱵᱟᱝ ᱯᱨᱚᱛᱷᱚᱢ ᱨᱮ, ᱚᱱᱟᱛᱮ ᱢᱟ ᱩᱱᱤ ᱴᱷᱮᱱ ᱜᱮ ᱪᱟᱞᱟᱜ ᱢᱮ᱾ ᱵᱟᱢ ᱦᱤᱲᱤᱧ ᱫᱟᱲᱮᱭᱟᱭ ᱠᱟᱱᱟ ᱵᱟᱝ? ᱟᱹᱰᱤ ᱢᱚᱡᱽ ᱮᱢ ᱟᱹᱭᱠᱟᱹᱣ ᱠᱟᱜ, ᱚᱱᱮ ᱨᱟᱜ ᱦᱚᱪᱚ ᱞᱮᱫ ᱢᱮ, ᱢᱚᱡᱽ ᱛᱮ ᱫᱩᱞᱟᱹᱲ ᱠᱮᱫ ᱢᱮᱭᱟ ᱵᱟᱝ ᱭᱟ? ᱢᱟ ᱩᱱᱤ ᱴᱷᱮᱱ ᱜᱮ ᱪᱟᱞᱟᱜ ᱢᱮ ᱢᱟ᱾ ᱩᱱᱤ ᱫᱚ ᱟᱹᱰᱤ ᱢᱚᱡᱽ ᱢᱮᱛᱟᱭᱟ ᱵᱟᱝ? ᱪᱟᱞᱟᱣ ᱵᱟᱲᱟ ᱟᱹᱜᱩ ᱠᱚ᱾ ᱤᱱᱟᱹᱜ ᱢᱚᱡᱽ ᱤᱧ ᱵᱩᱡᱷᱟᱹᱣᱟᱢ ᱠᱟᱱᱟ, ᱵᱟᱢ ᱵᱩᱡᱷᱟᱹᱣᱟ, ᱟᱫᱚ ᱪᱮᱫ ᱤᱧ ᱢᱮᱱᱟ ᱤᱧ ᱫᱚ? ᱪᱤᱠᱟᱹᱛᱮ ᱤᱱᱟᱹᱜ ᱢᱚᱡᱽ ᱦᱚᱲᱮᱢ ᱵᱟᱹᱲᱤᱡ ᱮᱱᱟ, ᱤᱱᱟᱹᱜ ᱵᱷᱟᱹᱭ ᱮᱢ ᱪᱮᱫ ᱠᱮᱫᱟ ᱟᱫᱚ? ᱩᱱᱟᱹᱜ ᱢᱚᱡᱽ ᱦᱚᱲ ᱵᱩᱡᱷᱟᱹᱣ ᱠᱟᱜ ᱢᱮ, ᱟᱢ ᱵᱟᱹᱲᱤᱡ ᱮᱱᱟ, ᱟᱫᱚ ᱩᱱᱤ ᱜᱟᱹᱭ ᱮᱢ ᱪᱮᱫ ᱛᱮᱭᱟᱨ ᱮᱱᱟ, ᱟᱫᱚ ᱪᱮᱫ ᱚᱠᱟᱴᱟᱜ ᱵᱟᱝ ᱴᱷᱤᱠᱚᱜ ᱛᱟᱭᱟ ᱟᱢ? ᱥᱮ ᱡᱟᱦᱟᱱᱟᱜ ᱚᱠᱟᱴᱟᱜ ᱛᱮ ᱵᱟᱹᱧ ᱛᱩᱞᱟᱹᱣ ᱢᱮ ᱛᱟᱦᱮᱱᱟ, ᱤᱧ ᱚᱱᱟᱛᱮ ᱚᱱᱠᱟᱢ ᱵᱮᱵᱚᱦᱟᱨ ᱠᱮᱫᱟ ᱤᱧ ᱥᱟᱶᱛᱮ? ᱥᱮ ᱢᱚᱱ ᱜᱮ ᱵᱟᱝ ᱥᱚᱱᱛᱩᱥᱴᱚᱜ ᱠᱟᱱ ᱛᱟᱢ ᱛᱟᱦᱮᱱᱟ ᱤᱧ ᱛᱮᱫᱚ, ᱤᱧ ᱛᱮᱫᱚ? ᱟᱭᱟ᱾ ᱦᱮᱞᱳ᱾ ᱨᱚᱲ ᱢᱮ, ᱪᱮᱫ ᱞᱮᱠᱟ ᱠᱚ, ᱪᱮᱫ ᱠᱚ ᱨᱚᱲ ᱥᱟᱱᱟᱭᱮᱫ ᱢᱮ ᱠᱷᱟᱱ ᱨᱚᱲ ᱢᱮ, ᱢᱚᱡᱽ ᱛᱮ ᱨᱚᱲ ᱢᱮ᱾ ᱦᱮᱸ ᱜᱮ ᱛᱚᱨᱮ ᱢᱮᱱᱫᱟᱹᱧ, ᱢᱚᱡᱽ ᱛᱮ ᱵᱟᱝ ᱥᱚᱱᱛᱩᱥᱴᱚᱜ ᱠᱟᱱ ᱛᱟᱢ ᱛᱟᱦᱮᱸ ᱤᱧ ᱴᱷᱮᱡ ᱫᱚ, ᱚᱱᱟᱛᱮ ᱦᱟᱹᱱᱤ ᱱᱟᱹᱭ ᱰᱟᱺᱜᱩᱣᱟᱹ ᱠᱚᱲᱟ ᱠᱚ ᱞᱟᱜᱟᱣᱟᱢ ᱠᱟᱱᱟ᱾ ᱩᱱᱟᱹᱜ ᱡᱩᱫᱟᱹ ᱫᱚᱢ ᱵᱮᱵᱚᱦᱟᱨᱮᱫ ᱠᱟᱱ ᱜᱮᱭᱟ ᱟᱢ᱾ ᱱᱤᱛᱚᱜ ᱟᱨᱚ ᱟᱢᱟᱜ, ᱱᱤᱛᱚᱜ ᱢᱟ ᱵᱩᱡᱷᱟᱹᱣ ᱠᱟᱜ ᱢᱮ, ᱱᱚᱸᱰᱮ ᱩᱱᱠᱩ ᱴᱷᱮᱱ ᱵᱟᱢ ᱥᱚᱱᱛᱩᱥᱴᱚ ᱞᱮᱱᱟ, ᱢᱟ ᱱᱤᱛᱚᱜ ᱫᱚ ᱦᱟᱸᱰᱮ ᱜᱮ ᱪᱟᱞᱟᱜ ᱢᱮ, ᱦᱟᱲᱟᱢ ᱰᱟᱝᱨᱟ ᱴᱷᱮᱱ ᱜᱮ ᱪᱟᱞᱟᱜ ᱢᱮ, ᱚᱸᱰᱮ ᱫᱚ ᱢᱚᱡᱽ ᱛᱮᱢ ᱟᱰᱨᱟᱣᱟᱢ ᱵᱟᱝ ᱭᱟ, ᱚᱸᱰᱮ ᱢᱟ ᱫᱤᱥᱟᱹᱭᱮᱫ ᱠᱟᱱ ᱛᱟᱭᱟ, ᱟᱰᱨᱟᱣ ᱞᱮᱫᱟᱢ ᱵᱟᱝ? ᱦᱮᱸ᱾ ᱩᱱᱤᱢ ᱟᱰᱨᱟᱣ ᱞᱮᱫ ᱛᱮᱢ ᱫᱤᱥᱟᱹᱭᱮᱫᱟ ᱩᱱᱤᱭᱟᱜ ᱫᱚ, ᱦᱮᱸ? ᱟᱨ ᱦᱚᱯᱚᱱ ᱫᱚᱭ ᱚᱠᱟᱭᱮᱱᱟ? ᱢᱟ ᱛᱚᱵᱮ, ᱟᱢ ᱵᱟᱲᱟᱭᱟ ᱛᱟᱦᱮᱱ ᱢᱮ ᱞᱟᱣᱲᱟ᱾ ᱤᱱᱟᱹᱜ ᱵᱩᱡᱷᱟᱹᱣ ᱚᱱᱠᱟ ᱨᱮᱦᱚᱸ ᱵᱟᱢ ᱵᱩᱡᱷᱟᱹᱣ ᱫᱟ᱾ ᱤᱧᱟᱹᱜ ᱢᱤᱫᱴᱮᱡ ᱠᱟᱛᱷᱟ ᱟᱸᱡᱚᱢ ᱢᱮ, ᱤᱧ ᱵᱟᱢ ᱧᱟᱢᱤᱧ ᱜᱮᱭᱟ, ᱦᱮᱸ, ᱜᱟᱯᱟ ᱠᱷᱚᱡ ᱤᱧᱟᱹᱜ ᱢᱳᱵᱟᱭᱤᱞ ᱥᱩᱭᱤᱪ ᱚᱯᱷ ᱜᱮᱢ ᱧᱟᱢᱟ, ᱥᱤᱫᱷᱟᱹ ᱠᱟᱛᱷᱟ᱾ ᱟᱸᱡᱚᱢ ᱠᱮᱫᱟᱢ? ᱟᱸᱡᱚᱢ ᱫᱟᱢ ᱥᱮ ᱵᱟᱝ? ᱟᱸᱡᱚᱢ ᱫᱟᱢ ᱥᱮ ᱵᱟᱝ ᱭᱟ? ᱦᱮᱞᱳ? ᱦᱮᱞᱳ? ᱨᱚᱲ ᱢᱮ᱾ ᱢᱮᱱᱫᱟᱹᱧ ᱜᱟᱯᱟ ᱠᱷᱚᱱ ᱤᱧᱟᱹᱜ ᱢᱳᱵᱟᱭᱤᱞ ᱥᱩᱭᱤᱪ ᱚᱯᱷ ᱜᱮᱢ ᱧᱟᱢᱟ, ᱵᱟᱢ ᱧᱟᱢᱤᱧᱟ ᱟᱨ ᱤᱧ᱾ ᱪᱮᱫ ᱟᱢ ᱵᱟᱹᱧ ᱞᱟᱜᱟᱣᱤᱧ ᱠᱟᱱ ᱛᱟᱢᱟ, ᱪᱮᱫ ᱮᱢ ᱯᱷᱳᱱ ᱵᱟᱲᱟᱭᱟᱢ ᱪᱮᱫ? ᱦᱮᱸ ᱜᱮ ᱛᱚ, ᱚᱱᱟ ᱫᱚ ᱪᱮᱫ ᱢᱮᱱ ᱠᱟᱱ, ᱜᱟᱯᱟ ᱠᱷᱚᱱ ᱤᱧᱟᱹᱜ ᱥᱩᱭᱤᱪ ᱚᱯᱷ ᱜᱮᱢ ᱧᱟᱢᱟ, ᱤᱧᱟᱹᱜ ᱢᱳᱵᱟᱭᱤᱞ᱾ ᱡᱤᱱᱫᱮᱜᱤ ᱦᱤᱞᱳᱜ ᱵᱟᱢ ᱧᱟᱢᱤᱧᱟ, ᱤᱧ ᱡᱤᱱᱫᱮᱜᱤ ᱵᱷᱳᱨ᱾ ᱟᱢᱟᱜ ᱢᱳᱵᱟᱭᱤᱞ ᱨᱮ ᱵᱟᱹᱧ ᱯᱷᱳᱱᱟ᱾ ᱱᱚᱣᱟ ᱵᱚᱫᱱᱟᱢ ᱫᱚ ᱟᱢᱟᱜ ᱜᱮ ᱪᱟᱞᱟᱜ ᱛᱟᱢᱟ, ᱠᱤᱱᱛᱩ ᱱᱩᱭ ᱜᱮ ᱱᱚᱝᱠᱟ ᱵᱮᱵᱚᱦᱟᱨᱟ, ᱴᱚᱞᱟ ᱨᱮᱱ ᱦᱚᱲ ᱢᱟ ᱡᱚᱛᱚ ᱠᱚ ᱵᱟᱰᱟᱭ ᱠᱮᱫ᱾ ᱪᱮᱫ ᱤᱭᱟᱹ? ᱟᱢ ᱜᱮ ᱵᱟᱹᱲᱤᱡ ᱦᱚᱲ ᱢᱟ᱾ ᱜᱚᱴᱟ ᱛᱮᱜᱮ ᱟᱭᱳᱢ ᱯᱷᱳᱱ ᱟᱹᱪᱩᱨ ᱠᱟᱜ᱾ ᱜᱚᱴᱟ ᱛᱮᱜᱮ ᱦᱚᱲ ᱟᱭᱳᱢ ᱞᱟᱹᱭ ᱠᱟᱜ᱾ ᱵᱮᱵᱚᱦᱟᱨ ᱜᱮ ᱚᱱᱠᱟᱱ ᱜᱮᱛᱟᱢᱟ, ᱞᱟᱹᱰᱩ ᱪᱚᱞᱚᱱ᱾ ᱛᱤᱱᱟᱹᱜ ᱦᱚᱲ ᱠᱚ ᱦᱟᱺᱰᱤ ᱠᱚ ᱧᱩᱭᱮᱫ ᱠᱟᱱ, ᱚᱱᱠᱟ ᱠᱚ ᱵᱮᱵᱚᱦᱟᱨ ᱫᱟ, ᱦᱟᱹᱱᱤ ᱱᱟᱹᱭ ᱠᱚᱲᱟ ᱥᱟᱶᱛᱮ᱾ ᱟᱹᱣᱲᱤ ᱜᱮ ᱟᱢᱟᱜ ᱛᱮᱱᱟᱢ ᱫᱳᱥ ᱠᱟᱹᱫᱤᱧ ᱠᱟᱱᱟ, ᱟᱹᱣᱲᱤ ᱜᱮ ᱟᱹᱣᱲᱤ ᱛᱮ ᱟᱫᱚ᱾ ᱚᱠᱚᱭ ᱟᱹᱣᱲᱤ ᱥᱮ ᱟᱹᱣᱲᱤ? ᱟᱢ ᱜᱚᱜᱚ ᱛᱟᱠᱚ ᱫᱚ ᱟᱹᱣᱲᱤ ᱥᱟᱹᱣᱲᱤ ᱠᱚ ᱞᱟᱹᱭᱟ, ᱢᱟᱹᱭ ᱫᱚ ᱟᱹᱣᱲᱤ ᱥᱟᱹᱣᱲᱤ ᱞᱟᱹᱭᱟ ᱥᱮ? ᱟᱹᱣᱲᱤ ᱥᱟᱹᱣᱲᱤ᱾ ᱞᱟᱹᱭᱟᱢ ᱠᱟᱹᱱᱟᱹᱧ, ᱩᱱᱤ ᱢᱟ ᱚᱱᱮ ᱥᱟᱵ ᱞᱤᱧ ᱥᱚᱢᱚᱭ ᱧᱮᱞ ᱠᱟᱜ ᱞᱤᱧ᱾ ᱚᱱᱟ ᱤᱱᱠᱟᱹ ᱟᱢ ᱫᱚᱢ ᱴᱷᱟᱠᱟᱣ ᱪᱟᱵᱟᱣ ᱠᱟᱱᱟ᱾ ᱚᱱᱠᱟᱱ ᱮᱸᱰᱮ ᱦᱚᱲ ᱫᱚ ᱵᱟᱝ, ᱛᱤᱧ ᱜᱚᱡᱚᱜ ᱠᱚ ᱟᱹᱜᱩ ᱛᱮ, ᱪᱮᱫ ᱮᱢ ᱵᱩᱡᱷᱟᱹᱣᱟ? ᱛᱚᱯᱚᱡ ᱛᱤᱧ ᱜᱚᱡᱚᱜ ᱟᱠᱚ, ᱤᱧ ᱫᱚ ᱤᱱᱟᱹᱜ ᱫᱤᱱ ᱫᱚ ᱵᱟᱹᱧ ᱨᱚᱲᱮᱫ ᱢᱮᱭᱟ, ᱟᱢ ᱵᱮᱵᱚᱦᱟᱨ ᱠᱟᱱ ᱛᱮ ᱢᱟᱹᱭ ᱮ ᱞᱟᱹᱭᱮᱫ ᱠᱟᱱ ᱛᱤᱧ ᱢᱮᱱᱫᱟ᱾ ᱵᱟᱝ, ᱟᱢᱟᱜ ᱨᱚᱲ ᱪᱚᱞᱚᱱ ᱛᱮᱜᱮ ᱤᱧ ᱫᱚ ᱱᱚᱣᱟ ᱠᱚᱧ ᱪᱮᱫ ᱠᱟᱜ, ᱵᱩᱡᱷᱟᱹᱣ? ᱪᱮᱫ ᱞᱮᱠᱟ ᱵᱟᱹᱲᱤᱡ ᱵᱟᱹᱲᱤᱡ ᱮᱢ ᱜᱮᱨ ᱠᱤᱫᱤᱧᱟ? ᱟᱢ ᱵᱟᱹᱲᱤᱡ ᱮᱢ ᱵᱮᱵᱚᱦᱟᱨᱮᱫ ᱠᱟᱱ ᱛᱮᱜᱮ ᱤᱧ ᱚᱱᱟ ᱨᱚᱲ ᱫᱚᱧ ᱪᱮᱫ ᱠᱮᱫᱟ, ᱟᱨ ᱵᱟᱠᱷᱟᱡ ᱚᱠᱟ ᱦᱤᱞᱳᱜ ᱦᱚᱸ ᱵᱟᱹᱧ ᱨᱚᱲ ᱠᱟᱜ, ᱤᱧ ᱵᱟᱹᱲᱤᱡ ᱦᱚᱲ᱾ ᱟᱢ ᱥᱟᱢᱟᱝ ᱨᱮ ᱤᱧ ᱵᱟᱹᱲᱤᱡ ᱜᱮᱭᱟ, ᱟᱢ ᱨᱚᱲ ᱨᱚᱲ ᱤᱧ ᱵᱟᱹᱧ, ᱪᱮᱫ ᱦᱚᱸ ᱵᱟᱹᱧ ᱟᱢᱟᱜ ᱪᱮᱫ ᱦᱚᱸ ᱵᱚᱨᱪᱚᱝ ᱵᱟᱹᱧ ᱠᱚᱭᱚᱜ, ᱚᱱᱠᱟᱱ ᱦᱚᱲ ᱠᱟᱹᱱᱟᱹᱧ ᱛᱟᱦᱮᱸ ᱠᱟᱱ ᱤᱧ᱾ ᱚᱱᱟᱢ ᱦᱩᱫᱤᱥᱚᱜ ᱠᱟᱱ ᱜᱮᱭᱟ? ᱟᱢ ᱢᱟ ᱰᱟᱭᱨᱮᱠᱴ ᱮᱢ ᱢᱮᱱ ᱠᱟᱣᱫᱤᱧ ᱜᱮᱭᱟ, ᱩᱱᱤ ᱵᱟᱹᱧ ᱦᱤᱲᱤᱧ ᱫᱟᱲᱮ ᱠᱟᱭ, ᱦᱤᱲᱤᱧ ᱜᱮ ᱵᱟᱹᱧ ᱦᱤᱲᱤᱧ ᱫᱟᱲᱮᱭᱟᱭ ᱠᱟᱱ ᱛᱟᱦᱮᱱᱟ, ᱟᱭᱢᱟ ᱫᱤᱱᱤᱧ ᱫᱤᱥᱟᱹᱭᱮᱫᱮ ᱛᱟᱦᱮᱱᱟ᱾ ᱪᱮᱫ ᱠᱟᱛᱷᱟᱢ ᱢᱮᱛᱟᱫᱤᱧᱟ ᱚᱱᱟ ᱫᱚ? ᱚᱱᱟ ᱛᱮᱢᱟ ᱟᱢ ᱵᱮᱵᱚᱦᱟᱨ ᱢᱮ, ᱪᱟᱞᱟᱣ ᱮᱱ ᱛᱟᱢ, ᱚᱸᱰᱮ ᱜᱮᱢ ᱛᱟᱦᱮᱱ ᱞᱟᱹᱜᱤᱫ ᱮᱢ ᱜᱚᱴᱟᱣ ᱠᱟᱜ ᱢᱟ᱾ ᱩᱱᱤ ᱦᱚᱲ ᱴᱷᱮᱱ ᱜᱤᱧ ᱪᱟᱞᱟᱜ ᱞᱟᱹᱜᱤᱫ᱾ ᱪᱟᱞᱟᱜ ᱢᱮ ᱩᱱᱤ ᱦᱚᱲ ᱴᱷᱮᱱ ᱜᱮ᱾ ᱩᱱᱠᱤᱱ ᱦᱚᱸ ᱢᱟᱠᱤᱱ ᱟᱯᱟᱱ ᱟᱹᱯᱤᱱᱟᱜ ᱥᱮᱫ ᱠᱤᱱ ᱜᱚᱴᱟᱣ ᱟᱠᱟᱱ, ᱤᱧ ᱢᱟᱧ ᱵᱟᱰᱟᱭ ᱜᱮ ᱩᱱᱠᱤᱱᱟᱜ ᱦᱚᱸ, ᱤᱧ ᱯᱷᱳᱱ ᱞᱮᱫᱟ᱾ ᱤᱧ ᱵᱩᱡᱷᱟᱹᱣ ᱫᱟ, ᱩᱱᱠᱤᱱ ᱦᱚᱸᱠᱤᱱ ᱡᱷᱚᱜᱽᱲᱟᱜ ᱠᱟᱱ ᱜᱮᱭᱟ᱾ ᱩᱱᱠᱤᱱ ᱦᱚᱸ ᱚᱱᱠᱟᱱᱟᱜ ᱚᱵᱚᱥᱛᱷᱟ ᱜᱮ ᱪᱟᱞᱟᱣ ᱠᱟᱱ ᱛᱟᱹᱠᱤᱱᱟ, ᱟᱯᱟᱱ ᱟᱹᱯᱤᱱᱚᱜ ᱥᱮᱫ ᱜᱮ᱾ ᱤᱧ ᱵᱟᱰᱟᱭ ᱪᱩᱠᱟᱹᱣ ᱜᱮᱭᱟ᱾ ᱵᱟᱹᱠᱤᱱ ᱡᱷᱚᱜᱽᱲᱟᱣ ᱠᱟᱱᱟ ᱢᱮᱱ ᱠᱟᱛᱮ᱾ ᱩᱱᱠᱤᱱ ᱠᱤᱱ ᱟᱯᱟᱱ ᱟᱹᱯᱤᱱ ᱞᱮᱱᱠᱷᱟᱱ ᱟᱵᱮᱱ ᱦᱟᱸᱜ ᱵᱮᱱ ᱧᱟᱯᱟᱢᱚᱜᱼᱟ᱾ ᱩᱱᱟᱹᱜ ᱜᱟᱹᱭ ᱡᱟᱹᱛ ᱫᱚ ᱵᱟᱝ ᱴᱷᱤᱠᱟ ᱞᱟᱲᱟ᱾ ᱩᱱᱤ ᱵᱟᱢ ᱦᱤᱲᱤᱧ ᱫᱟᱲᱮᱭᱟᱭ ᱠᱟᱱᱟ ᱵᱟᱝ ᱭᱟ? ᱪᱮᱫ ᱵᱮᱵᱚᱦᱟᱨ ᱛᱟᱢ ᱵᱚᱞᱮ ᱚᱱᱠᱟ ᱫᱚ? ᱟᱢ ᱛᱤᱭᱟᱹᱜ ᱞᱚᱥᱚᱫᱚᱜ ᱟᱢ᱾ ᱟᱢ ᱢᱳᱵᱟᱭᱤᱞ ᱫᱚᱢ ᱞᱟᱣᱩᱰ ᱠᱟᱜ ᱵᱟᱝ? ᱞᱟᱣᱩᱰ ᱜᱮᱭᱟ᱾ ᱢᱟ ᱛᱚᱵᱮ ᱢᱟ, ᱟᱢ ᱵᱮᱵᱚᱦᱟᱨ ᱪᱮᱫ ᱞᱮᱠᱟ ᱟᱢ ᱢᱟᱢ ᱵᱟᱲᱟᱭᱟ᱾ ᱟᱨ ᱤᱧ ᱦᱚᱧ ᱞᱟᱹᱭᱟᱫ ᱢᱮᱭᱟ, ᱵᱟᱢ ᱧᱟᱢᱤᱧᱟ, ᱜᱟᱯᱟ ᱠᱷᱚᱱ ᱥᱩᱥᱛᱷᱚ ᱛᱮᱢ ᱧᱟᱢᱟ ᱢᱳᱵᱟᱭᱤᱞ᱾ ᱵᱟᱹᱧ ᱯᱷᱳᱱ ᱵᱟᱲᱟᱭᱟ᱾ ᱟᱞᱚᱢ ᱯᱷᱳᱱᱟ, ᱢᱟ ᱛᱚᱵᱮ᱾